ᱥᱟᱱᱟᱢ ᱠᱷᱚᱱ ᱞᱟᱦᱟᱛᱮ ᱟᱯᱮ ᱠᱚᱣᱟᱜ ᱢᱟᱱᱚᱛ ᱡᱚᱦᱟᱨ᱾ ᱫᱟᱨᱟᱭ ᱠᱟᱱ ᱱᱟᱣᱟᱱᱟᱜ ᱞᱮᱴᱮᱥᱴ ᱵᱷᱤᱰᱤᱭᱳ ᱠᱚ ᱧᱮᱞ ᱞᱟᱹᱜᱤᱫ ᱱᱚᱣᱟ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱜᱷᱚᱱᱴᱟ ᱵᱚᱴᱚᱱ ᱦᱚᱸ ᱠᱞᱤᱠ ᱛᱟᱵᱚᱱ ᱯᱮ᱾ ᱱᱚᱣᱟ ᱵᱷᱤᱰᱤᱭᱳ ᱨᱮᱵᱚᱱ ᱧᱮᱞᱟ ᱠᱩᱫᱩᱢ᱾ ᱱᱚᱣᱟ ᱫᱚ ᱯᱟᱨᱴ 3 ᱠᱟᱱᱟ, ᱟᱨ ᱯᱟᱨᱴ 1, ᱯᱟᱨᱴ 2 ᱵᱟᱵᱚᱱ ᱧᱮᱞ ᱠᱟᱜ ᱠᱷᱟᱱ ᱰᱤᱥᱠᱨᱤᱯᱥᱚᱱ ᱵᱚᱠᱥ ᱨᱮ ᱵᱷᱤᱰᱤᱭᱳ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱠᱩᱫᱩᱢ, ᱵᱟᱨ ᱵᱚᱭᱦᱟ ᱠᱤᱱ ᱛᱟᱯᱟᱢᱟ, ᱢᱟᱭᱟᱝ ᱜᱮᱠᱤᱱ ᱩᱞᱟᱹᱭᱟ᱾ ᱱᱚᱣᱟ ᱨᱮᱱᱟᱜ ᱛᱮᱞᱟ ᱥᱩᱱᱩᱢ ᱯᱟᱴᱟ᱾ 2 ᱱᱚᱢᱵᱚᱨ ᱠᱩᱫᱩᱢ, ᱢᱟᱨᱟᱝ ᱦᱚᱲ ᱫᱚᱭ ᱡᱚᱦᱟᱨᱟ, ᱦᱩᱰᱤᱧ ᱦᱚᱲ ᱫᱚᱭ ᱟᱛᱟᱝᱟ᱾ ᱱᱚᱣᱟ ᱠᱩᱫᱩᱢ ᱨᱮᱱᱟᱜ ᱛᱮᱞᱟ ᱴᱷᱤᱞᱤ ᱟᱨ ᱞᱚᱴᱟ᱾ 3 ᱱᱚᱢᱵᱚᱨ ᱠᱩᱫᱩᱢ, ᱦᱚᱯᱚᱱ ᱛᱮᱫ ᱠᱚ ᱧᱮᱞᱮᱭᱟ ᱟᱨ ᱮᱸᱜᱟᱛ ᱠᱚ ᱤᱫᱤᱭᱮᱭᱟ᱾ ᱱᱚᱣᱟ ᱠᱩᱫᱩᱢ ᱨᱮᱱᱟᱜ ᱛᱮᱞᱟ ᱟᱹᱞᱩ ᱫᱟ᱾ 4 ᱱᱚᱢᱵᱚᱨ ᱠᱩᱫᱩᱢ, ᱪᱚᱴ ᱨᱮ ᱛᱩᱠᱟᱹ, ᱚᱛ ᱨᱮ ᱵᱤᱞᱤ᱾ ᱱᱚᱣᱟ ᱠᱩᱫᱩᱢ ᱨᱮᱱᱟᱜ ᱛᱮᱞᱟ ᱢᱟᱛᱠᱚᱢ᱾ 5 ᱱᱚᱢᱵᱚᱨ ᱠᱩᱫᱩᱢ, ᱦᱚᱵᱚᱨ ᱨᱮᱫᱚᱭ ᱨᱟᱜᱟ, ᱫᱚᱦᱚ ᱨᱮᱫᱚᱭ ᱛᱷᱤᱨᱩᱜ, ᱟᱨ ᱢᱤᱫ ᱚᱠᱠᱷᱚᱨ ᱵᱚᱱ ᱵᱟᱫ ᱞᱮᱠᱷᱟᱱ ᱡᱚᱡᱚᱢᱤᱡ ᱮ ᱦᱩᱭᱩᱜ᱾ ᱱᱚᱣᱟ ᱠᱩᱫᱩᱢ ᱨᱮᱱᱟᱜ ᱛᱮᱞᱟ ᱵᱟᱱᱟᱢ᱾ 6 ᱱᱚᱢᱵᱚᱨ ᱠᱩᱫᱩᱢ, 10 ᱦᱚᱲ ᱛᱮᱠᱚ ᱥᱮᱸᱫᱽᱨᱟ ᱠᱚᱣᱟ, ᱵᱟᱨ ᱦᱚᱲ ᱛᱮᱠᱤᱱ ᱜᱚᱡ ᱠᱚᱣᱟ᱾ ᱱᱚᱣᱟ ᱠᱩᱫᱩᱢ ᱨᱮᱱᱟᱜ ᱛᱮᱞᱟ ᱥᱤ ᱜᱩᱥᱤᱡ᱾ 7 ᱱᱚᱢᱵᱚᱨ ᱠᱩᱫᱩᱢ, 10 ᱪᱟᱸᱫᱚ ᱨᱤᱱᱤᱡ ᱠᱷᱟᱹᱥᱤ ᱢᱤᱫ ᱠᱩᱴᱤ ᱜᱮ ᱡᱤᱞᱟᱭ᱾ ᱱᱚᱣᱟ ᱠᱩᱫᱩᱢ ᱨᱮᱱᱟᱜ ᱛᱮᱞᱟ ᱨᱚᱠᱚᱡ᱾ 8 ᱱᱚᱢᱵᱚᱨ ᱠᱩᱫᱩᱢ, ᱛᱤᱸᱜᱩ ᱠᱟᱛᱮ ᱫᱚ ᱢᱤᱫ ᱫᱷᱟᱣ ᱵᱟᱨ ᱫᱷᱟᱣ ᱟᱨ ᱜᱤᱛᱤᱡ ᱠᱟᱛᱮ ᱫᱚ ᱟᱹᱰᱤ ᱫᱷᱟᱣ᱾ ᱱᱚᱣᱟ ᱠᱩᱫᱩᱢ ᱨᱮᱱᱟᱜ ᱛᱮᱞᱟ ᱥᱟᱥᱟᱝ ᱨᱤᱫ᱾ 9 ᱱᱚᱢᱵᱚᱨ ᱠᱩᱫᱩᱢ, ᱚᱨ ᱠᱟᱹᱧ ᱢᱮ ᱵᱩᱲᱦᱤ, ᱛᱤᱭᱟᱹᱜ ᱠᱟᱹᱧ ᱢᱮ᱾ ᱱᱚᱣᱟ ᱠᱩᱫᱩᱢ ᱨᱮᱱᱟᱜ ᱛᱮᱞᱟ ᱥᱤᱞᱯᱤᱧ᱾ 10 ᱱᱚᱢᱵᱚᱨ ᱠᱩᱫᱩᱢ, ᱠᱟᱴ ᱢᱚᱠᱚᱲᱟᱭ ᱡᱚᱢᱟ, ᱦᱚᱞᱚᱝ ᱰᱤᱜᱤ ᱨᱮ ᱚᱡᱽᱨᱟᱭ᱾ ᱱᱚᱣᱟ ᱠᱩᱫᱩᱢ ᱨᱮᱱᱟᱜ ᱛᱮᱞᱟ ᱦᱩᱛᱤ᱾ 11 ᱱᱚᱢᱵᱚᱨ ᱠᱩᱫᱩᱢ, ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱹᱨᱟᱹᱭ᱾ ᱱᱚᱣᱟ ᱠᱩᱫᱩᱢ ᱨᱮᱱᱟᱜ ᱛᱮᱞᱟ ᱡᱟᱹᱲᱤ᱾ 12 ᱱᱚᱢᱵᱚᱨ ᱠᱩᱫᱩᱢ, ᱫᱷᱟᱨᱮ ᱫᱷᱟᱨᱮ ᱛᱮᱫᱚ ᱡᱟᱝ, ᱛᱟᱞᱟ ᱨᱮᱫᱚ ᱡᱤᱞ᱾ ᱱᱚᱣᱟ ᱠᱩᱫᱩᱢ ᱨᱮᱱᱟᱜ ᱛᱮᱞᱟ ᱠᱮᱛᱞᱟ᱾ 13 ᱱᱚᱢᱵᱚᱨ ᱠᱩᱫᱩᱢ, ᱯᱩᱸᱰ ᱯᱩᱠᱷᱨᱤ ᱨᱮ ᱥᱟᱥᱟᱝ ᱫᱟᱜ᱾ ᱱᱚᱣᱟ ᱠᱩᱫᱩᱢ ᱨᱮᱱᱟᱜ ᱛᱮᱞᱟ ᱵᱤᱞᱤ᱾ 14 ᱱᱚᱢᱵᱚᱨ ᱠᱩᱫᱩᱢ, ᱫᱟᱜ ᱨᱮᱠᱚ ᱪᱟᱥᱟ, ᱜᱷᱩᱴᱩ ᱨᱮᱠᱚ ᱠᱷᱟᱹᱨᱟᱹᱭ᱾ ᱱᱚᱣᱟ ᱠᱩᱫᱩᱢ ᱨᱮᱱᱟᱜ ᱛᱮᱞᱟ ᱦᱟᱹᱠᱩ᱾ 15 ᱱᱚᱢᱵᱚᱨ ᱠᱩᱫᱩᱢ, ᱟᱵᱚ ᱦᱚᱲ ᱛᱮᱫᱚ ᱠᱩᱲᱤ ᱠᱟᱱᱟᱭ ᱟᱨ ᱫᱤᱠᱩ ᱛᱮᱫᱚ ᱠᱚᱲᱟ᱾ ᱱᱚᱣᱟ ᱠᱩᱫᱩᱢ ᱨᱮᱱᱟᱜ ᱛᱮᱞᱟ ᱮᱸᱜᱟ ᱠᱟᱹᱴᱩᱵ, ᱫᱤᱠᱩ ᱛᱮᱫᱚ ᱵᱩᱲᱦᱟᱹ ᱟᱝᱜᱩᱞ᱾ 16 ᱱᱚᱢᱵᱚᱨ ᱠᱩᱫᱩᱢ, ᱵᱚᱦᱚᱜ ᱨᱮ ᱵᱟᱦᱟᱜᱼᱟ, ᱰᱟᱸᱰᱟ ᱨᱮ ᱡᱚᱜᱼᱟ᱾ ᱱᱚᱣᱟ ᱠᱩᱫᱩᱢ ᱨᱮᱱᱟᱜ ᱛᱮᱞᱟ ᱡᱚᱱᱰᱨᱟ᱾ 17 ᱱᱚᱢᱵᱚᱨ ᱠᱩᱫᱩᱢ, ᱰᱷᱮᱞᱠᱟ ᱞᱟᱛᱟᱨ ᱯᱚᱴᱚᱢ ᱡᱤᱞ᱾ ᱱᱚᱣᱟ ᱠᱩᱫᱩᱢ ᱨᱮᱱᱟᱜ ᱛᱮᱞᱟ ᱜᱚᱝᱜᱷᱟ᱾ 18 ᱱᱚᱢᱵᱚᱨ ᱠᱩᱫᱩᱢ, ᱩᱱᱤ ᱫᱚ ᱚᱠᱚᱭ, ᱛᱤ ᱛᱮᱫᱚ ᱵᱟᱝ, ᱢᱩ ᱛᱮᱜᱮ ᱠᱟᱹᱢᱤᱭᱟᱭ? ᱱᱚᱣᱟ ᱠᱩᱫᱩᱢ ᱨᱮᱱᱟᱜ ᱛᱮᱞᱟ ᱦᱟᱹᱛᱤ᱾ 19 ᱱᱚᱢᱵᱚᱨ ᱠᱩᱫᱩᱢ, ᱢᱟᱨᱟᱜ ᱠᱟᱴᱟ ᱡᱷᱟᱢᱯᱟ, ᱞᱤᱯᱤ ᱠᱟᱴᱟ ᱡᱚᱨᱚᱧ ᱡᱚᱨᱚᱧ᱾ ᱱᱚᱣᱟ ᱠᱩᱫᱩᱢ ᱨᱮᱱᱟᱜ ᱛᱮᱞᱟ ᱢᱟᱹᱨᱤᱪ᱾ 20 ᱱᱚᱢᱵᱚᱨ ᱠᱩᱫᱩᱢ ᱥᱮ ᱛᱮᱦᱮᱧᱟᱜ ᱢᱩᱪᱟᱹᱫ ᱠᱩᱫᱩᱢ, ᱢᱤᱫᱴᱟᱝ ᱪᱮᱬᱮ ᱵᱟᱱᱟᱨ ᱥᱮᱫ ᱮ ᱪᱩᱯᱤᱭᱟᱱᱟ᱾ ᱱᱚᱣᱟ ᱠᱩᱫᱩᱢ ᱨᱮᱱᱟᱜ ᱛᱮᱞᱟ ᱯᱷᱩᱲᱩᱜ᱾ ᱢᱟ ᱛᱟᱦᱞᱮ ᱱᱚᱣᱟ ᱠᱩᱫᱩᱢ ᱵᱚᱱ ᱠᱩᱥᱤᱭᱟᱜ ᱠᱷᱟᱱ ᱞᱟᱭᱤᱠ, ᱥᱟᱵᱥᱠᱨᱟᱭᱤᱵ ᱟᱨ ᱜᱟᱛᱮ ᱠᱚᱴᱷᱮᱱ ᱥᱮᱭᱟᱨ ᱫᱚ ᱟᱞᱚᱵᱚᱱ ᱦᱤᱲᱤᱧ ᱢᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾